ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱥᱟᱱᱛᱟᱲᱤ ᱴᱤᱯᱥ᱾ ᱛᱚ ᱯᱷᱨᱮᱱᱰ, ᱟᱯᱮ ᱛᱷᱟᱢᱵᱱᱮᱞ ᱨᱮᱜᱮ ᱧᱮᱞ ᱠᱟᱫᱟ ᱯᱮ ᱪᱮᱫ ᱴᱚᱯᱤᱠ ᱵᱟᱨᱮᱛᱮ ᱵᱷᱤᱰᱤᱭᱳ ᱠᱚᱨᱟᱣ ᱞᱟᱹᱜᱤᱫ ᱤᱧ᱾ ᱛᱚ ᱵᱩᱡᱽ ᱫᱟᱲᱮᱭᱟᱜ ᱠᱟᱱᱟ ᱯᱮ ᱤᱱᱟᱹ᱾ ᱛᱚ ᱟᱯᱮᱭᱟᱜ ᱪᱮᱱᱮᱞ ᱨᱮ ᱡᱩᱫᱤ 1000 ᱥᱟᱵᱥᱠᱨᱟᱭᱵᱟᱨ ᱟᱨ 4000 ᱜᱟᱱ ᱣᱟᱪ ᱴᱟᱭᱤᱢ ᱯᱩᱨᱚᱱ ᱠᱟᱫᱟ ᱯᱮ ᱥᱮ, ᱡᱟᱦᱟᱸ ᱤᱭᱩᱴᱩᱵᱽ ᱨᱮᱱᱟᱜ ᱡᱟᱦᱟᱸ ᱨᱩᱞᱥ ᱦᱮᱱᱟᱜᱼᱟ ᱥᱮ, ᱱᱚᱣᱟ ᱡᱩᱫᱤ ᱟᱯᱮ ᱱᱚᱣᱟ ᱢᱟᱭᱤᱞᱥᱴᱳᱱ ᱴᱟᱜ ᱟᱯᱮ ᱡᱩᱫᱤ ᱯᱟᱨᱚᱢ ᱠᱟᱫᱟ ᱯᱮ ᱥᱮ, ᱱᱚᱣᱟ ᱢᱟᱭᱤᱞᱥᱴᱳᱱ ᱡᱩᱫᱤ ᱟᱯᱮ ᱵᱷᱚᱡᱟᱣ ᱠᱟᱫᱟ ᱯᱮ, ᱛᱟᱦᱚᱞᱮ ᱟᱯᱮ ᱢᱚᱱᱮᱴᱟᱭᱡᱮᱥᱚᱱ ᱡᱩᱫᱤ ᱚᱱ ᱞᱟᱹᱜᱤᱫ ᱯᱮ, ᱛᱟᱦᱚᱞᱮ ᱪᱮᱫ ᱞᱮᱠᱟ ᱠᱟᱛᱮ ᱢᱚᱱᱮᱴᱟᱭᱡᱮᱥᱚᱱ ᱚᱱ ᱟᱠᱚ, ᱚᱱᱟ ᱱᱤᱭᱟᱹ ᱵᱷᱤᱰᱤᱭᱳ ᱨᱮᱜᱮ ᱥᱴᱮᱯ ᱴᱩ ᱥᱴᱮᱯ ᱤᱧ ᱫᱮᱠᱷᱟ ᱠᱟᱫᱟ᱾ ᱟᱯᱮ ᱱᱤᱭᱟᱹ ᱵᱷᱤᱰᱤᱭᱳ ᱤᱱ ᱫᱷᱟᱹᱨᱤᱡ ᱡᱩᱫᱤ ᱧᱮᱞᱟ ᱯᱮ, ᱟᱥᱟ ᱠᱚᱨᱤ ᱟᱯᱮ ᱵᱩᱡᱽ ᱫᱟᱲᱮᱭᱟᱜᱼᱟ ᱯᱮ ᱢᱚᱱᱮᱴᱟᱭᱡᱮᱥᱚᱱ ᱤᱫᱤ ᱠᱟᱛᱮ, ᱢᱟᱱᱮ ᱵᱤᱥᱮᱥ ᱠᱟᱛᱮ ᱡᱟᱦᱟᱸᱭ ᱵᱤᱥᱮᱥ ᱠᱚᱨᱮ ᱱᱟᱣᱟ ᱜᱮᱭᱟ ᱠᱚ, ᱢᱚᱱᱮᱴᱟᱭᱡᱮᱥᱚᱱ ᱪᱮᱱᱮᱞ ᱡᱩᱫᱤ ᱟᱹᱣᱨᱤ ᱚᱱ ᱜᱮᱭᱟ ᱠᱚ, ᱟᱹᱣᱨᱤ ᱚᱱ ᱛᱟᱠᱚᱣᱟ ᱠᱚ, ᱛᱟᱦᱚᱞᱮ ᱪᱮᱫ ᱞᱮᱠᱟ ᱠᱟᱛᱮ ᱢᱚᱱᱮᱴᱟᱭᱡᱮᱥᱚᱱ ᱚᱱ ᱟᱠᱚ, ᱱᱤᱭᱟᱹ ᱵᱷᱤᱰᱤᱭᱳ ᱨᱮᱜᱮ ᱯᱩᱨᱟᱹ ᱥᱴᱮᱯ ᱴᱩ ᱥᱴᱮᱯ ᱤᱧ ᱫᱮᱠᱷᱟ ᱠᱟᱫᱟ᱾ ᱟᱥᱟ ᱠᱚᱨᱤ ᱟᱯᱮ ᱵᱩᱡᱽ ᱫᱟᱲᱮᱭᱟᱜᱼᱟ ᱯᱮ᱾ ᱛᱚ ᱵᱟᱠᱷᱟᱱ ᱢᱤᱫᱴᱮᱱ ᱦᱚᱸ ᱥᱴᱮᱯ ᱡᱩᱫᱤ ᱟᱯᱮ ᱢᱤᱥᱴᱮᱠ ᱟᱯᱮ ᱥᱮ, ᱛᱟᱦᱚᱞᱮ ᱟᱯᱮ ᱢᱚᱱᱮᱴᱟᱭᱡᱮᱥᱚᱱ ᱵᱟᱝ ᱚᱱ ᱫᱟᱲᱮᱭᱟᱜᱼᱟ, ᱱᱚᱝᱠᱟ ᱦᱚᱸ ᱦᱩᱭ ᱫᱟᱲᱮᱭᱟᱜᱼᱟ᱾ ᱛᱚ ᱟᱯᱮ ᱟᱥᱟ ᱠᱚᱨᱤ ᱟᱯᱮ ᱵᱩᱡᱽ ᱫᱟᱲᱮᱭᱟᱜ ᱠᱟᱱᱟ ᱯᱮ᱾ ᱛᱚ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱱᱤᱭᱟᱹ ᱵᱷᱤᱰᱤᱭᱳ ᱤᱱ ᱫᱷᱟᱹᱨᱤᱡ ᱡᱚᱨᱩᱨ ᱧᱮᱞ ᱛᱟᱵᱚᱱ ᱯᱮ, ᱪᱮᱫ ᱞᱮᱠᱟ ᱠᱟᱛᱮ ᱢᱚᱱᱮᱴᱟᱭᱡᱮᱥᱚᱱ ᱚᱱ ᱦᱩᱭᱩᱜᱼᱟ, ᱪᱮᱫ ᱞᱮᱠᱟ ᱠᱟᱛᱮ ᱥᱴᱮᱯ ᱴᱩ ᱥᱴᱮᱯ ᱠᱚᱨᱟᱣ ᱦᱩᱭᱩᱜᱼᱟ᱾ ᱛᱚ ᱱᱤᱭᱟᱹ ᱵᱷᱤᱰᱤᱭᱳ ᱨᱮᱜᱮ ᱯᱩᱨᱟᱹ ᱫᱮᱠᱷᱟ ᱠᱟᱫᱟ᱾ ᱛᱚ ᱪᱚᱞᱚ ᱱᱤᱛᱚᱜ ᱢᱳᱵᱟᱭᱤᱞ ᱥᱠᱨᱤᱱ ᱨᱮ ᱪᱟᱞᱟᱣ ᱞᱮᱜᱮ ᱵᱚ, ᱢᱳᱵᱟᱭᱤᱞ ᱥᱠᱨᱤᱱ ᱨᱮ ᱧᱮᱞ ᱞᱮᱜᱮ ᱵᱚ ᱪᱮᱫ ᱞᱮᱠᱟ ᱠᱟᱛᱮ ᱢᱚᱱᱮᱴᱟᱭᱡᱮᱥᱚᱱ ᱚᱱ ᱟᱵᱚ᱾ ᱛᱚ ᱜᱟᱛᱮ ᱠᱚ, ᱱᱤᱛᱚᱜ ᱧᱮᱞ ᱧᱟᱢᱮᱫᱼᱟ ᱯᱮ, ᱱᱤᱛᱚᱜ ᱤᱭᱩᱴᱩᱵᱽ ᱨᱮ ᱟᱯᱮ ᱦᱤᱡᱩᱜ ᱯᱮ, ᱠᱨᱳᱢ ᱵᱨᱟᱣᱡᱟᱨ ᱞᱟᱲᱟ ᱠᱟᱛᱮ ᱦᱤᱡᱩᱜ ᱟᱯᱮ, ᱴᱷᱤᱠ ᱟᱪᱷᱮ᱾ ᱢᱚᱱᱮᱴᱟᱭᱡᱮᱥᱚᱱ ᱥᱮ ᱢᱟᱱᱮ ᱯᱩᱭᱥᱟᱹ ᱥᱮᱠᱥᱚᱱ ᱨᱮ ᱪᱟᱞᱟᱣ ᱠᱟᱛᱮ ᱠᱞᱤᱠ ᱞᱮᱠᱷᱟᱱ ᱜᱮ ᱚᱱᱮ ᱚᱱᱠᱟ ᱤᱱᱴᱟᱨᱯᱷᱮᱥ ᱞᱟᱲᱟᱜᱼᱟ, ᱴᱷᱤᱠ ᱜᱮᱭᱟ᱾ ᱟᱫᱚ ᱚᱱᱮ ᱚᱱᱠᱟ ᱤᱱᱴᱟᱨᱯᱷᱮᱥ ᱡᱚᱠᱷᱚᱱ ᱞᱟᱲᱟᱜᱼᱟ, ᱛᱚ ᱟᱯᱮ ᱱᱚᱰᱮ ᱧᱮᱞ ᱧᱟᱢᱟ ᱯᱮ, ᱮᱵᱟᱨ ᱱᱚᱰᱮ ᱧᱮᱞ ᱯᱮ, ᱯᱷᱟᱥᱴ ᱨᱮ, ᱯᱷᱟᱥᱴ ᱥᱴᱮᱯ ᱠᱚᱢᱯᱞᱤᱴ ᱦᱩᱭᱩᱜᱼᱟ᱾ ᱛᱚ ᱥᱴᱮᱯ 1 ᱠᱚᱢᱯᱞᱤᱴ ᱛᱟᱯᱮ, ᱴᱷᱤᱠ ᱟᱪᱷᱮ᱾ ᱥᱴᱮᱯ 1 ᱠᱚᱢᱯᱞᱤᱴ ᱞᱟᱹᱜᱤᱫ ᱱᱤᱛᱚᱜ ᱥᱴᱟᱨᱴ ᱵᱚᱴᱚᱢ ᱨᱮ ᱴᱤᱯᱟᱹᱭ ᱟᱯᱮ, ᱴᱷᱤᱠ ᱜᱮᱭᱟ᱾ ᱤᱧ ᱡᱩᱢ ᱠᱟᱛᱮ ᱤᱧ ᱫᱮᱠᱷᱟᱣ ᱟᱯᱮ ᱠᱟᱱᱟ᱾ ᱛᱚ ᱥᱴᱟᱨᱴ ᱵᱚᱴᱚᱢ ᱨᱮ ᱴᱤᱯᱟᱹ ᱞᱮᱠᱷᱟᱱ ᱜᱮ ᱧᱮᱞ ᱧᱟᱢᱟ ᱯᱮ, ᱧᱮᱞ ᱯᱮ, ᱤᱧ ᱡᱟᱥᱴ ᱡᱩᱢ ᱤᱧ, ᱛᱚ ᱡᱩᱢ ᱠᱟᱛᱮ ᱧᱮᱞ ᱯᱮ, ᱟᱯᱮ ᱧᱮᱞ ᱧᱟᱢᱮᱫᱼᱟ ᱯᱮ ᱱᱚᱰᱮ ᱚᱞ ᱦᱮᱱᱟᱜᱼᱟ, ᱥᱴᱟᱨᱴ ᱨᱮ ᱴᱤᱯᱟᱹ ᱞᱮᱠᱷᱟᱱ ᱜᱮ ᱚᱱᱮ ᱚᱱᱠᱟ ᱤᱱᱴᱟᱨᱯᱷᱮᱥ ᱦᱤᱡᱩᱜᱼᱟ, ᱱᱚᱝᱠᱟ ᱞᱟᱲᱟᱜᱼᱟ, ᱴᱷᱤᱠ ᱟᱪᱷᱮ᱾ ᱱᱚᱰᱮ ᱟᱯᱮ ᱯᱟᱲᱦᱟᱣ ᱫᱟᱲᱮᱭᱟᱜᱼᱟ ᱯᱮ ᱡᱮ ᱱᱚᱣᱟ ᱵᱟᱨᱮᱛᱮ ᱚᱞ ᱢᱮᱱᱟᱜᱼᱟ᱾ ᱛᱚ 18 ᱵᱚᱪᱷᱚᱨ ᱪᱮᱛᱟᱱ ᱨᱮᱜᱮ ᱱᱤᱥᱪᱚᱭ ᱟᱢ ᱫᱚ ᱤᱭᱩᱴᱩᱵᱽ ᱪᱮᱱᱮᱞ ᱟᱲᱟᱜ ᱠᱟᱫᱟ, ᱢᱟᱱᱮ 18 ᱵᱚᱪᱷᱚᱨ ᱪᱮᱛᱟᱱ ᱨᱮᱜᱮ ᱢᱮᱱᱟᱜ ᱢᱮᱭᱟ, ᱱᱚᱣᱟ ᱥᱚᱵ ᱵᱟᱨᱮ ᱛᱮᱜᱮ ᱚᱞ ᱢᱮᱱᱟᱜᱼᱟ᱾ ᱩᱱᱟᱹᱜ ᱥᱚᱵ ᱧᱮᱞ ᱟᱯᱮ, ᱵᱟᱝᱠᱷᱟᱱ ᱫᱚ ᱵᱟᱝ, ᱱᱚᱰᱮ ᱤᱭᱮᱥ ᱢᱟᱨᱠ ᱜᱚᱫ ᱠᱟᱜ ᱯᱮ, ᱵᱟᱥ ᱱᱮᱠᱥᱴ ᱨᱮ ᱴᱤᱯᱟᱹ ᱜᱚᱫ ᱠᱟᱜ ᱯᱮ, ᱵᱟᱥ ᱥᱴᱮᱯ 1 ᱫᱚ ᱠᱚᱢᱯᱞᱤᱴᱚᱜᱼᱟ, ᱴᱷᱤᱠ ᱟᱪᱷᱮ᱾ ᱠᱚᱢᱯᱞᱤᱴ ᱞᱮᱠᱷᱟᱱ ᱜᱮ ᱱᱚᱰᱮ ᱰᱟᱱ ᱚᱞ ᱨᱟᱠᱟᱵᱼᱟ, ᱴᱷᱤᱠ ᱟᱪᱷᱮ᱾ ᱚᱱᱟ ᱧᱮᱞ ᱯᱮ, ᱱᱤᱛᱚᱜ ᱧᱮᱞ ᱢᱮ ᱯᱮ ᱥᱴᱮᱯ 1 ᱰᱟᱱ ᱟᱠᱟᱱᱟ᱾ ᱮᱵᱟᱨᱮ ᱴᱷᱤᱠ ᱟᱪᱷᱮ, ᱮᱵᱟᱨᱮ ᱥᱮᱠᱮᱱᱰ ᱨᱮ ᱪᱟᱞᱟᱜ ᱟᱵᱚ, ᱥᱮ ᱡᱟ ᱠᱟᱹᱢᱤ ᱦᱩᱭᱩᱜᱼᱟ ᱯᱩᱨᱟᱹ ᱥᱮᱠᱮᱱᱰ ᱥᱴᱮᱯ ᱨᱮ, ᱴᱷᱤᱠ ᱟᱪᱷᱮ᱾ ᱥᱮᱠᱮᱱᱰ ᱥᱴᱮᱯ ᱨᱮ ᱮᱵᱟᱨᱮ ᱥᱴᱟᱨᱴ ᱦᱮᱱᱟᱜᱼᱟ ᱥᱮ, ᱥᱴᱟᱨᱴ ᱵᱚᱴᱚᱢ ᱨᱮ ᱴᱤᱯᱟᱹᱭᱟᱯᱮ, ᱴᱷᱤᱠ ᱜᱮᱭᱟ᱾ ᱮᱵᱟᱨᱮ ᱤᱧ ᱥᱴᱟᱨᱴ ᱵᱚᱴᱚᱢ ᱤᱧ ᱴᱤᱯᱟᱹᱭᱟ, ᱛᱚ ᱟᱯᱮ ᱡᱟ ᱠᱤᱪᱷᱩ ᱠᱟᱹᱢᱤᱭᱟᱯᱮ ᱥᱮ, ᱢᱟᱱᱮ ᱮᱵᱟᱨᱮ ᱥᱴᱟᱨᱴ ᱵᱚᱴᱚᱢ ᱨᱮ ᱴᱤᱯᱟᱹᱭᱟᱯᱮ, ᱴᱷᱤᱠ ᱜᱮᱭᱟ᱾ ᱱᱚᱰᱮ ᱤᱧ ᱥᱴᱟᱨᱴ ᱵᱚᱴᱚᱢ ᱨᱮ ᱴᱤᱯᱟᱹᱭ ᱞᱮᱫᱟ, ᱥᱴᱟᱨᱴ ᱵᱚᱴᱚᱢ ᱴᱤᱯᱟᱹ ᱞᱮᱠᱷᱟᱱ ᱱᱚᱜᱼᱚ ᱱᱚᱝᱠᱟ ᱤᱱᱴᱟᱨᱯᱷᱮᱥ ᱦᱤᱡᱩᱜᱼᱟ᱾ ᱮᱵᱟᱨᱮ ᱟᱢᱟᱜ ᱮᱰᱥᱮᱱᱥ ᱮᱠᱟᱣᱩᱱᱴ ᱢᱮᱱᱟᱜᱼᱟ ᱥᱮ ᱵᱟᱝᱟ, ᱦᱮᱱᱟᱜ ᱠᱷᱟᱱ ᱤᱭᱮᱥ ᱮᱢ ᱟᱨ ᱵᱟᱹᱪᱩᱜ ᱠᱷᱟᱱ ᱱᱳᱭ ᱮᱢ᱾ ᱤᱧ ᱫᱚ ᱱᱳᱭ ᱫᱩᱧ, ᱤᱧ ᱫᱚ ᱵᱟᱹᱪᱩᱜ ᱛᱤᱧᱟᱹ, ᱤᱧ ᱫᱚ ᱱᱟᱣᱟ ᱠᱟᱛᱮ ᱠᱨᱤᱭᱮᱴ ᱦᱩᱭᱩᱜ ᱛᱤᱧᱟᱹ᱾ ᱮᱵᱟᱨᱮ ᱟᱯᱮ ᱮᱵᱟᱨᱮ ᱡᱮ ᱡᱟ, ᱮᱵᱟᱨᱮ ᱚᱠᱟ ᱮᱰᱥᱮᱱᱥ, ᱢᱟᱱᱮ ᱮᱵᱟᱨᱮ ᱚᱠᱟ ᱡᱤᱢᱮᱞ ᱛᱮ ᱟᱯᱮ ᱮᱰᱥᱮᱱᱥ ᱮᱠᱟᱣᱩᱱᱴ ᱠᱨᱤᱭᱮᱴ ᱟᱯᱮ, ᱱᱚᱝᱠᱟ ᱦᱤᱡᱩᱜᱼᱟ, ᱴᱷᱤᱠ ᱟᱪᱷᱮ᱾ ᱮᱵᱟᱨᱮ ᱚᱠᱟ ᱮᱰᱥᱮᱱᱥ ᱮᱠᱟᱣᱩᱱᱴ ᱛᱮ ᱡᱤᱢᱮᱞ ᱠᱨᱤᱭᱮᱴ ᱟᱯᱮ, ᱟᱯᱮ ᱱᱚᱣᱟ ᱮᱰᱥᱮᱱᱥ ᱮᱠᱟᱣᱩᱱᱴ ᱞᱚᱜᱤᱱ ᱟᱯᱮ, ᱴᱷᱤᱠ ᱟᱪᱷᱮ᱾ ᱢᱚᱱᱮ ᱫᱚᱦᱚᱭᱟᱯᱮ, ᱱᱤᱛᱚᱜ ᱡᱮ ᱞᱟᱹᱭᱟᱯᱮ ᱚᱠᱟ ᱮᱰᱥᱮᱱᱥ ᱮᱠᱟᱣᱩᱱᱴ ᱛᱮ ᱡᱤᱢᱮᱞ ᱠᱨᱤᱭᱮᱴ ᱟᱯᱮ, ᱚᱠᱟ ᱮᱰᱥᱮᱱᱥ ᱮᱠᱟᱣᱩᱱᱴ ᱛᱮ ᱡᱤᱢᱮᱞ ᱠᱨᱤᱭᱮᱴ ᱟᱯᱮ, ᱟᱯᱮ ᱱᱚᱣᱟ ᱮᱰᱥᱮᱱᱥ, ᱢᱟᱱᱮ ᱚᱱᱟ ᱡᱤᱢᱮᱞ ᱴᱟᱜ ᱱᱚᱰᱮ ᱥᱳᱭᱟ᱾ ᱛᱟᱨᱯᱚᱨ ᱱᱚᱰᱮ ᱥᱳ ᱞᱮᱠᱷᱟᱱ ᱚᱱᱮ ᱚᱱᱠᱟ ᱤᱱᱴᱟᱨᱯᱷᱮᱥ ᱞᱟᱲᱟᱜᱼᱟ, ᱴᱷᱤᱠ ᱟᱪᱷᱮ᱾ ᱮᱵᱟᱨᱮ ᱱᱚᱰᱮ ᱟᱢ ᱮᱵᱟᱨᱮ ᱤᱭᱮᱥ ᱟᱢ ᱥᱮ ᱱᱳ ᱟᱢ, ᱛᱚ ᱱᱚᱰᱮ get more out of AdSense, ᱢᱟᱱᱮ yes, send your customer ᱡᱮ ᱦᱮᱞᱯ, ᱢᱟᱱᱮ ᱡᱩᱫᱤ ᱟᱢ ᱢᱮᱥᱮᱡᱽ ᱠᱚ ᱠᱳᱞ ᱟᱢᱟ ᱠᱚ, ᱡᱩᱫᱤ ᱞᱟᱹᱭᱟᱢ ᱡᱮ ᱤᱭᱮᱥ ᱠᱷᱟᱱᱮᱢ ᱤᱭᱮᱥ ᱟᱢ, ᱟᱨ ᱵᱟᱝ ᱠᱷᱟᱱᱮᱢ ᱵᱟᱝ᱾ ᱟᱨ ᱱᱚᱰᱮ ᱡᱟᱦᱟᱸᱴᱟᱜ ᱜᱮ ᱠᱚᱨᱟᱣ ᱞᱮᱠᱷᱟᱱ ᱠᱳᱱᱳ ᱯᱨᱚᱵᱞᱮᱢ ᱵᱟᱹᱪᱩᱜᱼᱟ᱾ ᱛᱚᱵᱮ ᱤᱧ ᱫᱚ ᱤᱭᱮᱥ ᱤᱭᱟᱹᱧ, ᱡᱟᱛᱮ ᱤᱧᱟᱹᱜ SMS ᱵᱚᱞᱚᱱ ᱢᱟ ᱤᱧᱟᱹᱜ ᱥᱤᱢ ᱨᱮ᱾ ᱛᱚ ᱮᱵᱟᱨᱮ ᱠᱟᱱᱴᱨᱤ ᱥᱤᱞᱮᱠᱴ ᱟᱯᱮ, ᱤᱱᱰᱤᱭᱟ ᱠᱷᱟᱱ ᱤᱱᱰᱤᱭᱟ ᱥᱤᱞᱮᱠᱴ᱾ ᱮᱵᱟᱨᱮ ᱞᱟᱛᱟᱨ ᱥᱮᱫ ᱥᱞᱟᱭᱤᱰ ᱥᱳ ᱠᱟᱛᱮ ᱞᱟᱛᱟᱨ ᱥᱮᱫ ᱟᱬᱜᱚᱱᱟᱯᱮ, ᱴᱷᱤᱠ ᱟᱪᱷᱮ᱾ ᱞᱟᱛᱟᱨ ᱥᱮᱫ ᱟᱬᱜᱚ ᱠᱟᱛᱮ ᱧᱮᱞᱟᱯᱮ ᱱᱚᱰᱮ ᱤᱭᱮᱥ ᱢᱮᱱᱟᱜᱼᱟ ᱥᱮ, ᱤᱭᱮᱥ ᱢᱟᱨᱠ ᱨᱮ ᱴᱤᱠᱟᱹ ᱠᱟᱛᱮ ᱯᱩᱨᱟᱹ ᱠᱨᱤᱭᱮᱴ ᱮᱠᱟᱣᱩᱱᱴ ᱨᱮ ᱴᱤᱯᱟᱹ ᱜᱚᱫ ᱠᱟᱜ ᱯᱮ᱾ ᱟᱫᱚ ᱚᱠᱟ ᱪᱮᱫ ᱦᱚᱸ ᱵᱟᱝ ᱴᱤᱯᱟᱹ ᱦᱩᱭᱩᱜ ᱛᱟᱯᱮ᱾ ᱤᱭᱮᱥ, I have ᱨᱮᱰ ᱫᱚ ᱡᱷᱚᱛᱚ ᱠᱤᱪᱷᱩ ᱯᱟᱲᱦᱟᱣ ᱠᱟᱱᱟ ᱟᱨ ᱮᱜᱽᱨᱤᱢᱮᱱᱴ ᱨᱮᱢ ᱥᱳᱭᱮᱜᱼᱟ, ᱴᱷᱤᱠ ᱜᱮᱭᱟ᱾ ᱮᱵᱟᱨᱮ ᱡᱷᱚᱛᱚ ᱠᱤᱪᱷᱩ ᱯᱟᱲᱦᱟᱣ ᱠᱟᱛᱮ ᱮᱵᱟᱨᱮ ᱤᱭᱮᱥ ᱠᱤᱫᱟᱹᱧ, ᱮᱵᱟᱨᱮ ᱰᱮᱥ ᱯᱩᱨᱟᱹ ᱜᱩᱜᱩᱞ ᱮᱰᱥᱮᱱᱥ ᱮᱠᱟᱣᱩᱱᱴ ᱨᱮ ᱤᱫᱤ ᱩᱛᱟᱹᱨ ᱯᱮᱭᱟ, ᱴᱷᱤᱠ ᱜᱮᱭᱟ᱾ ᱮᱵᱟᱨᱮ ᱱᱚᱰᱮ ᱜᱮᱛᱚ ᱠᱟᱹᱢᱤ ᱦᱩᱭᱩᱜᱼᱟ᱾ ᱮᱵᱟᱨᱮ ᱜᱮᱴ ᱥᱴᱟᱨᱴ ᱨᱮ ᱴᱤᱯᱟᱹᱭᱟᱯᱮ᱾ ᱜᱮᱴ ᱥᱴᱟᱨᱴ ᱨᱮ ᱴᱤᱯᱟᱹ ᱠᱟᱛᱮ ᱧᱮᱞᱟᱯᱮ, ᱮᱵᱟᱨᱮ ᱧᱮᱞ ᱠᱟᱛᱮ ᱱᱚᱰᱮ ᱱᱚᱝᱠᱟ ᱟᱹᱪᱩᱨᱚᱜᱼᱟ, ᱟᱹᱪᱩᱨ ᱠᱟᱛᱮ ᱧᱮᱞᱟᱯᱮ ᱮᱵᱟᱨᱮ ᱯᱩᱨᱟᱹ ᱦᱤᱡᱩᱜᱼᱟ ᱯᱮᱢᱮᱱᱴ ᱮᱰᱨᱮᱥ ᱰᱤᱴᱮᱞᱥ ᱦᱮᱡ ᱮᱱᱟ ᱱᱚᱰᱮ, ᱴᱷᱤᱠ ᱜᱮᱭᱟ᱾ ᱮᱵᱟᱨᱮ ᱟᱯᱮ ᱚᱠᱟ ᱧᱩᱛᱩᱢ ᱛᱮ ᱮᱰᱥᱮᱱᱥ ᱮᱠᱟᱣᱩᱱᱴ ᱞᱟᱲᱟᱭᱟᱯᱮ, ᱴᱷᱤᱠ ᱟᱪᱷᱮ᱾ ᱯᱷᱟᱥᱴ ᱨᱮ ᱧᱮᱞ ᱯᱮ ᱮᱠᱟᱣᱩᱱᱴ ᱴᱟᱭᱤᱯ ᱦᱮᱱᱟᱜᱼᱟ ᱥᱮ ᱤᱱᱰᱤᱵᱷᱤᱡᱩᱣᱟᱞ ᱥᱮ ᱵᱤᱡᱽᱱᱮᱥ ᱢᱮᱱᱟᱜᱼᱟ, ᱵᱟᱨᱭᱟ ᱱᱚᱰᱮ ᱛᱟᱦᱮᱱᱟ᱾ ᱛᱚ ᱤᱧ ᱫᱩᱧ ᱞᱟᱹᱭᱟ ᱟᱯᱮ ᱫᱚ ᱡᱮᱦᱮᱛᱩ ᱵᱟᱯᱮ ᱵᱤᱡᱽᱱᱮᱥ ᱜᱮᱭᱟ ᱯᱮ, ᱛᱚᱵᱮ ᱤᱱᱰᱤᱵᱷᱤᱡᱩᱣᱟᱞ ᱜᱮ ᱥᱤᱞᱮᱠᱴ ᱠᱟᱜ ᱯᱮ, ᱴᱷᱤᱠ ᱟᱪᱷᱮ᱾ ᱤᱧ ᱫᱚ ᱤᱱᱰᱤᱵᱷᱤᱡᱩᱣᱟᱞ ᱜᱮ ᱥᱤᱞᱮᱠᱴ ᱠᱟᱹᱫᱟᱹᱧ᱾ ᱮᱵᱟᱨᱮ ᱧᱮᱞ ᱢᱮ, ᱱᱮᱢ ᱮᱱᱰ ᱮᱰᱨᱮᱥ ᱦᱮᱱᱟᱜᱼᱟ ᱥᱮ ᱱᱚᱰᱮ, ᱱᱮᱢ ᱨᱮ ᱚᱸᱰᱮ ᱚᱠᱚᱭᱟᱜ ᱧᱩᱛᱩᱢ ᱛᱮ ᱢᱟᱱᱮ ᱮᱰᱥᱮᱱᱥ ᱮᱠᱟᱣᱩᱱᱴ ᱞᱟᱲᱟᱭᱟᱯᱮ, ᱩᱱᱤᱭᱟᱜ ᱧᱩᱛᱩᱢ ᱯᱮ ᱱᱚᱰᱮ ᱮᱢᱟ ᱯᱮ᱾ ᱤᱧᱟᱹᱜ ᱫᱚ ᱥᱩᱱᱤᱞ ᱢᱩᱨᱢᱩ ᱢᱮᱱᱟᱜᱼᱟ, ᱤᱧ ᱫᱚ ᱥᱩᱱᱤᱞ ᱢᱩᱨᱢᱩ ᱧᱩᱛᱩᱢ ᱛᱮᱫᱚ ᱪᱮᱱᱮᱞ ᱧᱩᱛᱩᱢ ᱠᱟᱱ ᱛᱤᱧᱟᱹ, ᱠᱤᱱᱛᱩ ᱱᱚᱣᱟ ᱧᱩᱛᱩᱢ ᱛᱮᱫᱚ ᱵᱟᱝ ᱞᱟᱲᱟᱭᱟᱹᱧ᱾ ᱮᱵᱟᱨ ᱧᱮᱞ ᱯᱮ ᱱᱚᱰᱮ ᱮᱰᱨᱮᱥ, ᱮᱵᱟᱨᱮ ᱱᱚᱝᱠᱟ ᱤᱱᱴᱟᱨᱯᱷᱮᱥ ᱞᱟᱲᱟᱜᱼᱟ ᱥᱮ, ᱮᱵᱟᱨ ᱱᱚᱝᱠᱟ ᱞᱟᱲᱟ ᱞᱮᱠᱷᱟᱱ ᱜᱮ ᱟᱜᱮ ᱱᱮᱢ ᱚᱯᱷ ᱮᱰᱨᱮᱥ ᱨᱮ ᱥᱮ ᱟᱯᱮ ᱚᱠᱚᱭᱟᱜ ᱧᱩᱛᱩᱢ ᱛᱮ ᱮᱰᱥᱮᱱᱥ ᱮᱠᱟᱣᱩᱱᱴ ᱞᱟᱲᱟᱭᱟᱯᱮ, ᱩᱱᱤᱭᱟᱜ ᱧᱩᱛᱩᱢ ᱮᱢᱟ ᱯᱮ᱾ ᱤᱧ ᱫᱚ ᱥᱚᱱᱟᱛᱚᱱ ᱢᱩᱨᱢᱩᱣᱟᱜ ᱧᱩᱛᱩᱢ ᱛᱮ ᱮᱰᱥᱮᱱᱥ ᱮᱠᱟᱣᱩᱱᱴ ᱞᱟᱲᱟᱭ ᱫᱟᱹᱧ, ᱱᱚᱣᱟ ᱧᱩᱛᱩᱢ ᱤᱧ ᱮᱢ ᱠᱟᱫᱟ᱾ ᱮᱵᱟᱨᱮ ᱟᱯᱮᱭᱟᱜ ᱱᱚᱣᱟ ᱮᱰᱨᱮᱥ ᱞᱤᱝᱠ 1 ᱦᱮᱱᱟᱜᱼᱟ ᱥᱮ, ᱱᱚᱰᱮ ᱫᱚ ᱟᱯᱮᱭᱟᱜ ᱰᱤᱴᱮᱞᱥ ᱯᱮ ᱮᱢᱟ ᱯᱮ᱾ ᱰᱤᱴᱮᱞᱥ ᱮᱢ ᱯᱚᱨ ᱮᱰᱨᱮᱥ ᱞᱤᱝᱠ 2 ᱨᱮᱫᱚ ᱪᱮᱫ ᱮᱢᱟ ᱯᱮ ᱞᱟᱹᱭ ᱢᱮᱥᱮ? ᱮᱰᱨᱮᱥ ᱞᱤᱝᱠ 2 ᱨᱮᱫᱚ ᱟᱯᱮ ᱯᱷᱳᱱ ᱱᱟᱢᱵᱟᱨ ᱮᱢᱟ ᱯᱮ, ᱟᱨ ᱴᱟᱣᱩᱱ ᱥᱤᱴᱤ ᱫᱚ ᱟᱯᱮ ᱡᱮᱨᱚᱠᱚᱢ ᱦᱮᱱᱟᱜ, ᱤᱧ ᱫᱚ ᱦᱮᱱᱟᱜ ᱠᱷᱚᱲᱜᱚᱯᱩᱨ ᱥᱤᱴᱤ ᱠᱟᱱ ᱛᱤᱧᱟᱹ, ᱴᱟᱣᱩᱱ ᱠᱟᱱ ᱛᱤᱧᱟᱹ, ᱠᱷᱚᱲᱜᱚᱯᱩᱨ ᱨᱮᱱ ᱠᱟᱹᱱᱟᱹᱧ᱾ ᱟᱨ ᱯᱳᱥᱴᱟᱞ ᱠᱳᱰ ᱨᱮᱫᱚ ᱟᱯᱮ ᱯᱤᱱ ᱱᱚᱢᱵᱚᱨ ᱮᱢᱟ ᱯᱮ, ᱴᱷᱤᱠ ᱟᱪᱷᱮ, ᱟᱯᱮ ᱯᱤᱱ ᱱᱚᱢᱵᱚᱨ ᱚᱱᱮ ᱚᱱᱠᱟ ᱮᱢᱟ ᱯᱮ, ᱴᱷᱤᱠ ᱟᱪᱷᱮ᱾ ᱟᱨ ᱥᱴᱮᱴ ᱨᱮᱫᱚ ᱟᱯᱮ ᱚᱠᱟ ᱥᱴᱮᱴ ᱨᱮᱱ ᱠᱟᱱᱟ ᱯᱮ, ᱟᱯᱮ ᱱᱚᱣᱟ ᱮᱢᱟ ᱯᱮ᱾ ᱛᱟᱨᱯᱚᱨᱮ ᱯᱷᱳᱱ ᱱᱟᱢᱵᱟᱨ ᱚᱯᱥᱮᱱ ᱢᱮᱱᱟᱜᱼᱟ ᱥᱮ ᱱᱚᱰᱮ, ᱚᱱᱟ ᱯᱷᱳᱱ ᱱᱟᱢᱵᱟᱨ ᱜᱮ ᱱᱚᱰᱮ ᱟᱨᱚ ᱢᱟᱱᱮ ᱫᱩᱥᱨᱟ ᱠᱟᱛᱮ ᱮᱢᱟ ᱯᱮ, ᱴᱷᱤᱠ ᱟᱪᱷᱮ᱾ ᱮᱢ ᱠᱟᱛᱮ ᱪᱤᱠᱟᱹᱭᱟᱯᱮ ᱵᱟᱲᱟᱭᱟᱢ? ᱱᱚᱰᱮ ᱮᱢ ᱠᱟᱛᱮ ᱟᱯᱮ ᱥᱟᱵᱢᱤᱴ ᱨᱮ ᱴᱤᱯᱟᱹ ᱞᱮᱠᱷᱟᱱ ᱜᱮ ᱯᱩᱨᱟᱹ ᱥᱟᱵᱢᱤᱴ ᱩᱛᱟᱹᱨᱚᱜᱼᱟ, ᱴᱷᱤᱠ ᱟᱪᱷᱮ᱾ ᱟᱯᱮ ᱚᱱᱠᱟ ᱪᱮᱠ ᱠᱟᱛᱮ ᱧᱮᱞᱟᱯᱮ, ᱢᱟᱱᱮ ᱱᱚᱰᱮ ᱡᱚᱠᱷᱚᱱ ᱚᱞᱟᱯᱮ ᱥᱮ ᱟᱯᱮᱭᱟᱜ ᱧᱮᱞᱟᱯᱮ, ᱟᱯᱮᱭᱟᱜ ᱯᱮᱱ ᱠᱟᱨᱰ ᱠᱤᱝᱵᱟ ᱵᱷᱳᱴᱟᱨ ᱠᱟᱨᱰ ᱨᱮ ᱟᱯᱮ ᱡᱮᱱᱚ ᱚᱱᱟ ᱧᱩᱛᱩᱢ ᱛᱮᱜᱮ ᱡᱮᱱᱚ ᱚᱱᱟ ᱚᱨᱤᱡᱤᱱᱟᱞ ᱱᱚᱣᱟ ᱜᱮ ᱡᱮᱱᱚ ᱧᱩᱛᱩᱢ ᱛᱟᱦᱮᱱ ᱛᱟᱭᱢᱟ, ᱴᱷᱤᱠ ᱟᱪᱷᱮ᱾ ᱱᱚᱣᱟ ᱧᱩᱛᱩᱢ ᱠᱚ ᱮᱢ ᱞᱮᱠᱷᱟᱱ, ᱟᱨ ᱢᱚᱱᱮ ᱫᱚᱦᱚᱭᱟᱯᱮ, ᱚᱱᱟ ᱮᱰᱨᱮᱥ ᱞᱤᱝᱠ ᱨᱮ ᱡᱮ ᱯᱷᱳᱱ ᱱᱟᱢᱵᱟᱨ ᱮᱢ ᱠᱟᱫᱟ, ᱟᱯᱮ ᱢᱤᱫᱴᱤᱝ ᱮᱰᱥᱮᱱᱥ ᱮᱠᱟᱣᱩᱱᱴ ᱨᱮ ᱢᱤᱫᱴᱤᱝ ᱯᱷᱳᱱ ᱱᱟᱢᱵᱟᱨ ᱜᱮ ᱮᱢᱟ ᱯᱮ, ᱢᱟᱱᱮ ᱵᱟᱨᱭᱟ ᱠᱟᱛᱮ ᱯᱷᱳᱱ ᱱᱟᱢᱵᱟᱨ ᱵᱟᱝ ᱮᱢᱟ ᱯᱮ᱾ ᱢᱤᱫᱴᱤᱝ ᱮᱰᱥᱮᱱᱥ ᱮᱠᱟᱣᱩᱱᱴ ᱨᱮ ᱢᱤᱫᱴᱤᱝ ᱯᱷᱳᱱ ᱱᱟᱢᱵᱟᱨ ᱜᱮ ᱤᱭᱩᱡᱽ ᱟᱯᱮ, ᱤᱭᱩᱴᱩᱵᱽ ᱴᱷᱮᱱ ᱥᱮ ᱵᱟᱲᱟᱭ ᱧᱟᱢᱟᱭ ᱥᱮ᱾ ᱤᱧ ᱫᱚ ᱚᱱᱟ ᱮᱰᱥᱮᱱᱥ ᱮᱠᱟᱣᱩᱱᱴ ᱨᱮ ᱢᱤᱫᱴᱤᱝ ᱯᱷᱳᱱ ᱱᱟᱢᱵᱟᱨ ᱜᱮᱧ ᱤᱭᱩᱡᱽ ᱠᱟᱫᱟ, ᱴᱷᱤᱠ ᱟᱪᱷᱮ᱾ ᱚᱱᱮ ᱚᱱᱟᱜᱤᱧ ᱤᱭᱩᱡᱮᱜᱼᱟ᱾ ᱛᱚ ᱱᱚᱣᱟ ᱱᱟᱢᱵᱟᱨ ᱟᱯᱮ ᱤᱭᱩᱡᱽ ᱟᱯᱮ, ᱤᱭᱩᱡᱽ ᱠᱟᱛᱮᱫ ᱟᱯᱮ ᱪᱮᱠ ᱟᱯᱮ, ᱟᱯᱮ ᱢᱟᱱᱮ ᱯᱮᱱ ᱠᱟᱨᱰ ᱵᱚᱞᱚ, ᱵᱷᱳᱴᱟᱨ ᱠᱟᱨᱰ ᱵᱚᱞᱚ, ᱱᱩᱛᱩᱢᱴᱟᱜ ᱚᱱᱟ ᱱᱩᱛᱩᱢ ᱛᱮ ᱢᱮᱱᱟᱜᱼᱟ, ᱛᱚ ᱚᱱᱟ ᱱᱩᱛᱩᱢ ᱛᱮᱦᱚᱸ ᱡᱮᱱᱚ ᱦᱟᱸᱰᱮ ᱡᱮᱱᱚ ᱛᱟᱦᱮᱱ ᱛᱟᱭ ᱢᱟ, ᱴᱷᱤᱠ ᱟᱪᱷᱮ, ᱥᱮᱢ ᱱᱩᱛᱩᱢ ᱛᱮ᱾ ᱟᱨ ᱡᱩᱫᱤ ᱮᱴᱟᱜ ᱱᱩᱛᱩᱢ ᱦᱩᱭᱩᱜᱼᱟ ᱥᱮ, ᱛᱟᱦᱚᱞᱮ ᱮᱰᱥᱮᱱᱥ ᱮᱠᱟᱣᱩᱱᱴ ᱦᱮᱡ ᱛᱮ ᱯᱨᱚᱵᱞᱮᱢᱚᱜᱼᱟ, ᱢᱟᱱᱮ ᱡᱚᱠᱷᱚᱱ ᱯᱤᱱ ᱵᱷᱮᱨᱤᱯᱷᱤᱠᱮᱥᱚᱱ ᱦᱩᱭᱩᱜᱼᱟ, ᱛᱚᱠᱷᱚᱱ ᱯᱨᱚᱵᱞᱮᱢᱚᱜᱼᱟ᱾ ᱚᱱᱟ ᱠᱷᱟᱹᱛᱤᱨ ᱛᱮ ᱟᱯᱮ ᱵᱟᱨ ᱵᱟᱨ ᱟᱯᱮ ᱪᱮᱠ ᱟᱯᱮ, ᱪᱮᱠ ᱠᱟᱛᱮ ᱵᱷᱟᱜᱤ ᱵᱷᱟᱵᱛᱮ ᱵᱩᱡᱽ ᱟᱯᱮ, ᱠᱟᱹᱡ ᱴᱟᱭᱤᱢ ᱞᱟᱜᱟᱜᱼᱟ, ᱴᱷᱤᱠ ᱟᱪᱷᱮ᱾ ᱱᱤᱛᱚᱜ ᱡᱟᱦᱟᱸᱭ ᱡᱮ ᱱᱤᱛᱚᱜ ᱵᱷᱤᱰᱤᱭᱳ ᱧᱮᱞᱮᱫ ᱫᱚᱯᱮ, ᱠᱟᱹᱡ ᱴᱟᱭᱤᱢ ᱧᱮᱞ ᱮᱢ ᱠᱟᱛᱮ ᱵᱷᱤᱰᱤᱭᱳ ᱧᱮᱞ ᱯᱮ, ᱛᱟᱦᱚᱞᱮ ᱟᱯᱮ ᱵᱩᱡᱽ ᱫᱟᱲᱮᱭᱟᱜᱼᱟ ᱯᱮ᱾ ᱛᱚ ᱟᱯᱮ ᱡᱷᱚᱛᱚ ᱠᱤᱪᱷᱩ ᱡᱚᱠᱷᱚᱱ ᱮᱢ ᱟᱯᱮ ᱥᱮ, ᱟᱯᱮ ᱢᱚᱱᱮ ᱫᱚᱦᱚᱭᱟᱯᱮ ᱡᱷᱚᱛᱚ ᱠᱤᱪᱷᱩ, ᱢᱟᱱᱮ ᱟᱯᱮᱭᱟᱜ ᱚᱠᱟ ᱱᱩᱛᱩᱢ ᱛᱮ ᱪᱮᱱᱮᱞ ᱨᱮᱱᱟᱜ ᱱᱩᱛᱩᱢ ᱢᱮᱱᱟᱜᱼᱟ, ᱱᱚᱣᱟ ᱱᱩᱛᱩᱢ ᱛᱮᱫᱚ ᱤᱧ ᱫᱚ ᱵᱟᱝ ᱫᱚᱦᱚᱭ ᱫᱟᱹᱧ᱾ ᱚᱱᱮ ᱚᱱᱟ ᱤᱧ ᱫᱚ ᱥᱩᱱᱤᱞ ᱢᱩᱨᱢᱩ ᱛᱤᱧ, ᱠᱤᱱᱛᱩ ᱚᱱᱟ ᱢᱟᱱᱮ ᱥᱚᱱᱟᱛᱚᱱ ᱢᱩᱨᱢᱩ ᱢᱮᱱᱟᱜᱼᱟ᱾ ᱛᱟᱨᱯᱚᱨᱮ ᱮᱰᱨᱮᱥ ᱞᱤᱝᱠ ᱚᱣᱟᱱ ᱨᱮᱫᱚ ᱡᱷᱚᱛᱚ ᱡᱮᱨᱚᱠᱚᱢ ᱦᱮᱱᱟᱜᱼᱟ, ᱱᱚᱰᱮ ᱧᱮᱞ ᱠᱟᱫᱟ ᱯᱮ, ᱱᱚᱝᱠᱟ ᱠᱟᱛᱮ ᱜᱮ ᱮᱢᱟ ᱯᱮ᱾ ᱮᱢ ᱠᱟᱛᱮ ᱜᱮ ᱟᱯᱮ ᱱᱚᱰᱮ ᱥᱟᱵᱢᱤᱴ ᱞᱮᱠᱷᱟᱱ ᱜᱮ ᱨᱤᱰᱟᱭᱨᱮᱠᱴ ᱨᱮ ᱴᱤᱯᱟᱹᱭᱟᱯᱮ, ᱨᱤᱰᱟᱭᱨᱮᱠᱴ ᱴᱤᱯᱟᱹ ᱞᱮᱠᱷᱟᱱ ᱜᱮ ᱯᱩᱨᱟᱹ ᱚᱞ ᱥᱟᱠᱥᱮᱥᱯᱷᱩᱞᱚᱜᱼᱟ᱾ ᱛᱟᱨᱯᱚᱨᱮ ᱱᱚᱣᱟ ᱠᱤᱪᱷᱩ ᱦᱩᱭ ᱞᱮᱠᱷᱟᱱ ᱜᱮ, ᱛᱟᱨᱯᱚᱨᱮ ᱟᱯᱮ ᱰᱟᱭᱨᱮᱠᱴ ᱚᱠᱟᱨᱮ ᱦᱮᱡ ᱞᱮᱱᱟ ᱯᱮ, ᱥᱴᱮᱯ 1, ᱥᱴᱮᱯ 2, ᱥᱴᱮᱯ 3 ᱛᱟᱦᱮᱸ ᱠᱟᱱᱟ, ᱱᱚᱰᱮ ᱜᱮ ᱤᱫᱤ ᱯᱮᱭᱟ, ᱴᱷᱤᱠ ᱟᱪᱷᱮ᱾ ᱱᱚᱰᱮ ᱦᱮᱡ ᱞᱮᱠᱷᱟᱱ ᱜᱮ ᱚᱱᱮ ᱚᱱᱠᱟ ᱦᱤᱡᱩᱜᱼᱟ, ᱥᱴᱮᱯ 2 ᱨᱮ ᱮᱵᱟᱨᱮ ᱯᱨᱚᱥᱮᱥᱤᱝ ᱨᱮ ᱪᱟᱞᱩᱜᱼᱟ, ᱴᱷᱤᱠ ᱟᱪᱷᱮ᱾ ᱮᱵᱟᱨᱮ ᱮᱰᱥᱮᱱᱥ ᱮᱠᱟᱣᱩᱱᱴ ᱟᱢᱟᱜ ᱠᱨᱤᱭᱮᱴ ᱦᱩᱭ ᱞᱮᱠᱷᱟᱱ ᱜᱮ ᱱᱚᱰᱮ ᱰᱟᱱ ᱦᱤᱡᱩᱜᱼᱟ᱾ ᱰᱟᱱ ᱦᱩᱭ ᱞᱮᱠᱷᱟᱱ ᱚᱴᱳᱢᱮᱴᱤᱠᱞᱤ ᱟᱢᱟᱜ ᱥᱴᱮᱯ 2 ᱨᱮᱱᱟᱜ ᱯᱨᱚᱥᱮᱥ ᱠᱚᱢᱯᱞᱤᱴᱚᱜᱼᱟ᱾ ᱟᱨ ᱥᱴᱮᱯ 2 ᱯᱨᱚᱥᱮᱥ ᱠᱚᱢᱯᱞᱤᱴ ᱞᱮᱠᱷᱟᱱ ᱜᱮ ᱥᱴᱮᱯ 3 ᱨᱮ ᱟᱢᱟᱜ ᱪᱮᱱᱮᱞ ᱚᱞᱨᱮᱰᱤ ᱢᱚᱱᱤᱴᱟᱭᱡᱮᱥᱚᱱ ᱮᱯᱞᱟᱭ ᱞᱟᱹᱜᱤᱫ ᱨᱤᱵᱷᱤᱭᱩ ᱨᱮ ᱪᱟᱞᱟᱜᱼᱟ, ᱟᱱᱰᱟᱨ ᱨᱤᱵᱷᱤᱭᱩ ᱨᱮ ᱪᱟᱞᱟᱜᱼᱟ᱾ ᱛᱚ ᱟᱢᱟᱜ ᱪᱮᱱᱮᱞ ᱨᱮ ᱡᱩᱫᱤ ᱧᱮᱞᱟ ᱠᱚ ᱡᱮ ᱡᱚᱛᱚ ᱠᱤᱪᱷᱩ ᱴᱷᱤᱠ ᱴᱷᱟᱠ ᱢᱮᱱᱟᱜᱼᱟ, ᱛᱟᱦᱚᱞᱮ ᱥᱴᱮᱯ 3 ᱦᱚᱸ ᱠᱚᱢᱯᱞᱤᱴ ᱠᱟᱛᱮ ᱢᱚᱱᱤᱴᱟᱭᱡᱮᱥᱚᱱ ᱮᱢᱟ ᱯᱮᱭᱟᱭ᱾ ᱛᱚ ᱟᱥᱟᱭ ᱫᱟᱹᱧ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ ᱱᱤᱛᱚᱜ ᱫᱷᱟᱹᱵᱤᱡ ᱡᱩᱫᱤ ᱡᱟᱦᱟᱸᱭ ᱧᱮᱞ ᱠᱟᱫᱟ ᱯᱮ᱾ ᱛᱚ ᱯᱷᱨᱮᱱᱰ, ᱟᱥᱟᱭ ᱫᱟᱹᱧ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱱᱤᱭᱟᱹ ᱵᱷᱤᱰᱤᱭᱳ ᱡᱩᱫᱤ ᱱᱤᱛᱚᱜ ᱫᱷᱟᱹᱵᱤᱡ ᱡᱟᱦᱟᱸᱭ ᱜᱮ ᱧᱮᱞ ᱠᱟᱫᱟ ᱯᱮ ᱥᱮ, ᱱᱤᱭᱟᱹ ᱵᱷᱤᱰᱤᱭᱳ ᱨᱮ ᱪᱮᱠᱟᱛᱮ ᱢᱚᱱᱤᱴᱟᱭᱡᱮᱥᱚᱱ ᱚᱱ ᱦᱩᱭᱩᱜᱼᱟ, ᱟᱯᱮ ᱯᱩᱨᱟᱹ ᱥᱴᱮᱯ ᱤᱧ ᱫᱮᱠᱷᱟᱣ ᱯᱮᱭᱟ᱾ ᱟᱯᱮ ᱱᱤᱭᱟᱹ ᱵᱷᱤᱰᱤᱭᱳ ᱧᱮᱞ ᱠᱟᱛᱮ ᱟᱥᱟᱭ ᱫᱟᱹᱧ ᱟᱯᱮ ᱵᱩᱡᱽ ᱫᱟᱲᱮ ᱠᱟᱫᱟ ᱯᱮ᱾ ᱡᱟᱦᱟᱸᱭ ᱱᱤᱭᱟᱹ ᱵᱷᱤᱰᱤᱭᱳ ᱧᱮᱞ ᱠᱟᱫᱟ ᱯᱮ, ᱛᱟᱦᱚᱞᱮ ᱢᱤᱫᱴᱤᱝ ᱞᱟᱭᱤᱠ ᱢᱟᱨᱟ ᱠᱟᱜ ᱛᱟᱵᱚᱱ ᱯᱮ᱾ ᱡᱩᱫᱤ ᱱᱤᱭᱟᱹ ᱵᱷᱤᱰᱤᱭᱳ ᱧᱮᱞ ᱠᱟᱛᱮ ᱡᱩᱫᱤ ᱢᱳᱴᱤᱵᱷᱮᱥᱚᱱ ᱧᱟᱢ ᱠᱟᱫᱟ ᱯᱮ, ᱛᱟᱦᱚᱞᱮ ᱟᱯᱮᱨᱮᱱ ᱯᱷᱨᱮᱱᱰ ᱠᱚ, ᱜᱟᱛᱮ ᱠᱚ ᱴᱷᱮᱱ ᱥᱮᱭᱟᱨ ᱫᱚ ᱵᱟᱝ ᱯᱮ ᱦᱤᱲᱤᱧᱟ᱾ ᱛᱚ ᱧᱟᱯᱟᱢ ᱟᱨᱚ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱜᱟᱛᱮ ᱠᱚ᱾